ᱟᱵᱚ ᱴᱷᱮᱱ ᱦᱟᱨᱮᱠ ᱣᱟᱨᱰ ᱨᱮ ᱥᱤᱱᱳᱱᱤᱢ, ᱮᱱᱴᱳᱱᱤᱢ ᱢᱮᱱᱟᱜᱼᱟ ᱟᱨ ᱚᱯᱳᱡᱤᱴ ᱣᱟᱨᱰ ᱢᱮᱱᱟᱜᱼᱟ᱾ ᱡᱮᱭᱥᱮ ᱪᱟᱞᱟᱜ ᱨᱮᱭᱟᱜ ᱨᱩᱣᱟᱹᱲᱚᱜ, ᱜᱩᱡᱩᱜ ᱨᱮᱭᱟᱜ ᱡᱤᱣᱮᱫᱚᱜ, ᱫᱮᱡᱚᱜ ᱨᱮᱭᱟᱜ ᱯᱷᱮᱰᱚᱜ ᱫᱚ ᱥᱟᱹᱨᱤ ᱨᱮᱭᱟᱜ ᱩᱞᱴᱟᱹ ᱥᱚᱵᱫᱚ ᱫᱚ ᱮᱲᱮ᱾ ᱵᱷᱚᱨᱵᱷᱚᱨ ᱫᱚ ᱥᱚᱵᱫᱚ, ᱱᱤᱭᱟᱹ ᱠᱷᱚᱡ ᱢᱚᱡᱽ ᱥᱚᱵᱫᱚ ᱜᱚᱴᱟ ᱥᱚᱝᱥᱟᱨ ᱨᱮᱭᱟᱜ ᱥᱚᱵᱫᱚ ᱠᱳᱥ ᱨᱮ ᱵᱟᱝ ᱦᱩᱭ ᱫᱟᱲᱮᱭᱟᱜᱼᱟ᱾ ᱚᱱᱟ ᱤᱭᱟᱹᱛᱮ ᱟᱵᱚ ᱞᱟᱹᱜᱤᱫ ᱥᱳᱵᱷᱟᱜᱽᱭᱚᱥᱟᱞᱤ ᱠᱟᱱᱟ ᱵᱚ ᱟᱵᱚ, ᱵᱚᱞᱮ ᱥᱟᱹᱨᱤ ᱫᱷᱚᱨᱚᱢ ᱚᱱᱟ ᱟᱵᱚ ᱴᱷᱮᱡ ᱜᱮ ᱢᱮᱱᱟᱜᱼᱟ᱾ ᱟᱨ ᱡᱟᱦᱟᱸᱭ ᱵᱚ ᱠᱩᱞᱤ ᱠᱚᱣᱟ, ᱱᱤᱛᱚᱜ ᱠᱚ ᱢᱟᱨᱠᱮᱴᱤᱝ ᱫᱟ, ᱤᱧᱟᱹᱜ ᱫᱷᱚᱨᱢᱚ ᱥᱟᱨᱱᱟ ᱠᱟᱱᱟ᱾ ᱥᱟᱨᱱᱟ ᱨᱮᱭᱟᱜ ᱢᱤᱱᱤᱝ ᱪᱮᱫ ᱟᱨ ᱥᱟᱨᱱᱟ ᱨᱮᱭᱟᱜ ᱚᱯᱳᱡᱤᱴ ᱪᱮᱫ? ᱤᱧᱟᱹᱜ ᱚᱠᱟᱴᱷᱮᱡ ᱵᱚᱸᱜᱟ ᱵᱩᱨᱩ, ᱯᱩᱡᱟᱹ ᱯᱟᱴ, ᱮᱱᱮᱡ ᱥᱮᱨᱮᱧ, ᱨᱟᱹᱥᱠᱟᱹ ᱨᱮ ᱚᱠᱟ ᱴᱷᱮᱡ ᱦᱚᱸ ᱯᱨᱚᱭᱳᱜᱽ ᱵᱟᱞᱮ ᱟᱸᱡᱚᱢ ᱟᱠᱟᱫᱼᱟ᱾ ᱞᱮᱠᱤᱱ ᱡᱩᱫᱤ ᱩᱱᱤ ᱟᱸᱡᱚᱢ ᱠᱟᱜ ᱠᱷᱟᱡ ᱫᱚ ᱚᱱᱟ ᱨᱮᱭᱟᱜ ᱢᱤᱱᱤᱝ ᱤᱧ ᱵᱟᱰᱟᱭ ᱠᱮᱭᱟ, ᱟᱨ ᱡᱩᱫᱤ ᱚᱱᱟ ᱨᱮᱭᱟᱜ ᱢᱤᱱᱤᱝ ᱤᱧ ᱵᱟᱰᱟᱭ ᱠᱷᱟᱡ ᱫᱚ ᱚᱯᱳᱡᱤᱴ ᱣᱟᱨᱰ ᱦᱚᱸᱧ ᱥᱮᱸᱫᱽᱨᱟ ᱠᱮᱭᱟ᱾ ᱦᱟᱛᱟᱣ ᱠᱨᱚᱢ ᱨᱮ ᱤᱧ ᱵᱷᱟᱜᱽᱭᱚᱥᱟᱞᱤᱧ ᱟᱴᱠᱟᱨᱚᱜ ᱠᱟᱱᱟ, ᱚᱠᱟᱴᱟᱜ ᱫᱚ ᱟᱞᱮ ᱱᱮᱯᱟᱞ ᱨᱮ ᱥᱟᱱᱛᱟᱲ Welcome back to Santhali Thought. ᱫᱤᱥᱚᱢ ᱞᱮ ᱟᱞᱮ ᱫᱚᱞᱮ ᱢᱮᱱᱟ, ᱚᱠᱟᱴᱟᱜ ᱫᱚ ᱥᱟᱱᱛᱷᱟᱞᱟᱜ ᱟᱠᱚᱣᱟᱜ ᱟᱞᱮᱭᱟᱜ ᱠᱩᱴᱟᱹᱢ ᱴᱟᱺᱰᱤ ᱴᱷᱟᱶ, ᱚᱱᱟ ᱫᱚ ᱢᱟᱨᱟᱝ ᱫᱤᱥᱚᱢ᱾ ᱚᱱᱟ ᱫᱤᱥᱚᱢ ᱠᱷᱚᱱ ᱯᱨᱚᱛᱤᱱᱤᱫᱷᱤᱛᱛᱚ ᱠᱟᱛᱮ ᱟᱞᱮ ᱛᱤᱱᱟᱹᱜ ᱱᱮᱯᱟᱞ ᱨᱮ ᱭᱟ ᱢᱟᱨᱟᱝ ᱫᱤᱥᱚᱢ ᱨᱮ ᱢᱮᱱᱟᱜ ᱞᱮ ᱥᱟᱱᱛᱷᱟᱞ ᱠᱚᱫᱚ ᱚᱠᱟᱴᱟᱜ ᱟᱹᱛᱩ ᱦᱚᱸ ᱵᱤᱱᱟ ᱢᱟᱹᱡᱷᱤ ᱛᱷᱟᱱ, ᱵᱤᱱᱟ ᱡᱟᱦᱮᱨ ᱛᱷᱟᱱ ᱛᱮ ᱵᱟᱹᱱᱩᱜ ᱛᱟᱞᱮᱭᱟ᱾ ᱵᱚᱞᱮ ᱚᱠᱟᱴᱟᱜ ᱫᱚ ᱟᱵᱚᱣᱟᱜ ᱥᱟᱹᱨᱤ ᱛᱮ ᱯᱨᱮᱠᱴᱤᱥ ᱢᱮᱱᱟᱜᱼᱟ, ᱞᱟᱠᱷᱚ ᱦᱟᱡᱟᱨᱚ ᱵᱚᱪᱷᱚᱨ ᱞᱟᱦᱟ ᱠᱷᱚᱡ ᱟᱵᱚᱣᱟᱜ ᱚᱠᱟᱴᱟᱜ ᱫᱚ ᱥᱚᱢᱟᱡᱽ ᱨᱮᱭᱟᱜ ᱥᱤᱨᱡᱚᱱ ᱨᱮᱭᱟᱜ ᱫᱟᱲᱮ ᱢᱮᱱᱟᱜᱼᱟ᱾ ᱯᱩᱨᱟ ᱥᱚᱝᱥᱟᱨ ᱨᱮ ᱡᱚᱛᱚ ᱠᱷᱚᱡ ᱢᱟᱨᱮ, ᱡᱚᱛᱚ ᱠᱷᱚᱡ ᱫᱟᱲᱮ ᱟᱨ ᱡᱚᱛᱚ ᱠᱷᱚᱡ ᱚᱞᱚᱜ ᱟᱨ ᱡᱚᱛᱚ ᱠᱷᱚᱡ ᱫᱟᱸᱫᱮᱨ ᱥᱚᱵᱷᱭᱚᱛᱟ ᱨᱮᱱ ᱵᱚᱝᱥᱚᱡᱽ, ᱯᱤᱞᱪᱩ ᱦᱟᱲᱟᱢ ᱯᱤᱞᱪᱩ ᱵᱩᱰᱷᱤ ᱨᱮᱱ ᱵᱚᱝᱥᱚᱡᱽ, ᱚᱠᱟᱴᱟᱜ ᱫᱚ ᱟᱵᱚᱣᱟᱜ ᱦᱚᱲᱢᱚ ᱨᱮ ᱧᱤᱨ ᱵᱟᱲᱟᱭ ᱠᱟᱱ ᱢᱟᱭᱟᱝ, ᱱᱤᱭᱟᱹ ᱫᱚ ᱟᱵᱚᱣᱟᱜ ᱫᱤᱥᱚᱢ ᱨᱮᱭᱟᱜ ᱥᱤᱢᱟᱹ ᱛᱮ ᱵᱟᱝ ᱮᱥᱮᱫ ᱠᱟᱛᱮ ᱜᱚᱴᱟ ᱥᱚᱝᱥᱟᱨ ᱨᱮ ᱡᱟᱦᱟᱸ ᱨᱮᱜᱮ ᱦᱮᱱᱟᱜ ᱵᱚᱱ, ᱟᱵᱚᱣᱟᱜ ᱢᱟᱭᱟᱝ, ᱟᱵᱚᱣᱟᱜ ᱫᱟᱲᱮ, ᱟᱵᱚᱣᱟᱜ ᱥᱟᱹᱨᱤ ᱠᱩᱠᱢᱩ, ᱟᱵᱚᱣᱟᱜ ᱢᱟᱹᱡᱷᱤ ᱦᱟᱲᱟᱢ ᱯᱨᱚᱛᱷᱟ ᱡᱚᱛᱚ ᱢᱤᱫ ᱜᱮᱭᱟ᱾ ᱱᱤᱭᱟᱹ ᱟᱵᱚ ᱢᱚᱱᱮ ᱨᱮ ᱫᱚᱦᱚ ᱠᱟᱛᱮ ᱫᱟᱬᱟᱱ ᱦᱩᱭᱩᱜ ᱛᱟᱵᱚᱱᱟ᱾ ᱵᱚᱞᱮ ᱜᱚᱴᱟ ᱥᱚᱝᱥᱟᱨ ᱨᱮ ᱡᱟᱦᱟᱸ ᱨᱮᱜᱮ ᱢᱤᱱᱟᱹᱧ, ᱤᱧ ᱫᱚᱧ ᱢᱟᱭᱟᱝ ᱢᱤᱫᱴᱮᱡ ᱜᱮᱛᱤᱧᱟ, ᱵᱷᱟᱞᱮ ᱤᱧᱟᱹᱜ ᱫᱤᱥᱚᱢ ᱚᱞᱚᱜ ᱜᱮ, ᱚᱱᱟᱛᱮ ᱠᱳᱭ ᱯᱷᱚᱨᱚᱠ ᱵᱟᱝ ᱯᱟᱲᱟᱜᱼᱟ᱾ ᱤᱧ ᱛᱷᱚᱨᱰ ᱯᱟᱨᱴᱤᱥᱤᱯᱮᱴ ᱦᱟᱹᱵᱤᱡ ᱛᱮ ᱟᱹᱰᱤ ᱟᱭᱢᱟ ᱠᱟᱛᱷᱟ ᱚᱠᱟᱴᱟᱜ ᱫᱚ ᱯᱨᱚᱭᱳᱜᱽ ᱨᱮ ᱛᱟᱦᱮᱸ ᱠᱟᱱᱟ, ᱟᱞᱮᱭᱟᱜ ᱦᱚᱸ ᱚᱠᱟᱴᱟᱜ ᱫᱚ ᱟᱵᱚ ᱵᱚ ᱢᱟᱱᱟᱣ ᱟᱹᱜᱩᱭᱮᱫ ᱠᱟᱱ, ᱟᱵᱚ ᱵᱚ ᱠᱟᱹᱢᱤ ᱟᱹᱜᱩᱭᱮᱫ ᱠᱟᱱ, ᱚᱱᱟ ᱫᱷᱚᱨᱚᱢ ᱨᱮ ᱱᱩᱱᱟᱹᱜ ᱪᱟᱨᱪᱟ ᱪᱮᱫᱟᱜ ᱦᱮᱡ ᱮᱱᱟ? ᱟᱨ ᱱᱤᱭᱟᱹ ᱟᱹᱱᱟᱹᱲᱤ ᱵᱚ ᱟᱹᱭᱠᱟᱹᱣ ᱮᱫᱟ, ᱚᱠᱚᱭ ᱫᱚ ᱥᱟᱹᱨᱤ, ᱚᱠᱚᱭ ᱫᱚ ᱥᱟᱨᱱᱟ, ᱚᱠᱚᱭ ᱫᱚ ᱦᱟᱱᱟ, ᱚᱠᱚᱭ ᱫᱚ ᱱᱚᱣᱟ, ᱟᱨ ᱱᱤᱛᱚᱜ ᱜᱮ ᱪᱮᱫᱟᱜ ᱡᱟᱹᱨᱩᱨᱤ ᱯᱟᱲᱟᱣᱱᱟ, ᱚᱱᱟ ᱨᱮᱭᱟᱜ ᱵᱷᱮᱫ ᱢᱮᱱᱟᱜᱼᱟ᱾ ᱡᱚᱛᱚ ᱠᱷᱚᱱ ᱞᱟᱹᱴᱩ ᱠᱟᱛᱷᱟ ᱪᱮᱫ ᱠᱟᱱᱟ? ᱟᱞᱮ ᱢᱚᱨᱚᱝ ᱫᱤᱥᱚᱢ ᱨᱮ ᱮᱠᱡᱟᱢᱯᱚᱞ ᱤᱧ ᱮᱢᱟ, ᱟᱞᱮ ᱫᱚ ᱠᱩᱴᱟᱹᱢ ᱴᱟᱺᱰᱤ ᱦᱚᱲ, ᱢᱤᱫᱴᱮᱡ ᱚᱲᱟᱜ ᱨᱮ 10,000, 15,000 ᱦᱚᱲ ᱠᱚ ᱟᱱᱴᱟᱜ ᱠᱟᱱ ᱛᱟᱦᱮᱸᱫ, ᱚᱱᱠᱟᱱ ᱞᱟᱹᱴᱩ ᱞᱟᱹᱴᱩ ᱠᱟᱴ ᱨᱮᱭᱟᱜ ᱚᱲᱟᱜ ᱛᱟᱦᱮᱱᱟ, ᱩᱱᱟᱹᱜ ᱞᱟᱹᱴᱩ ᱞᱟᱹᱴᱩ ᱚᱲᱟᱜ, ᱚᱱᱟᱛᱮ ᱟᱞᱮ ᱫᱚ ᱢᱟᱨᱟᱝ ᱫᱤᱥᱚᱢ᱾ ᱚᱸᱰᱮ ᱫᱚ 500 ᱵᱤᱜᱷᱟᱹ, 200 ᱵᱤᱜᱷᱟᱹ, 300 ᱵᱤᱜᱷᱟᱹ ᱫᱚ ᱟᱞᱮᱭᱟᱜ ᱧᱩᱛᱩᱢ ᱨᱮ ᱵᱟᱝ ᱨᱮᱡᱤᱥᱴᱟᱨ ᱞᱮᱱᱟ, ᱞᱮᱠᱤᱱ ᱠᱩᱴᱟᱹᱢ ᱴᱟᱺᱰᱤ ᱟᱠᱟᱫ ᱛᱟᱦᱮᱸᱫ ᱟᱠᱚ 200, 300, 400 ᱵᱚᱪᱷᱚᱨ ᱞᱟᱦᱟᱨᱮ᱾ ᱞᱮᱠᱤᱱ ᱚᱱᱠᱟᱱ ᱠᱟᱹᱱᱩᱱ ᱦᱮᱡ ᱮᱱᱟ, ᱱᱤᱛᱚᱜ ᱫᱚ ᱢᱤᱢᱤᱫ ᱵᱤᱜᱷᱟᱹ, ᱢᱤᱢᱤᱫ ᱫᱷᱩᱨ ᱦᱚᱸ ᱵᱮᱠᱛᱤᱭᱟᱜ ᱧᱩᱛᱩᱢ ᱨᱮ ᱡᱟᱭᱜᱟ ᱥᱚᱝᱚᱜ ᱮᱦᱚᱵ ᱮᱱᱟ᱾ ᱱᱤᱭᱟᱹ ᱫᱚ ᱦᱟᱹᱱᱤᱭᱟᱜ, ᱱᱤᱭᱟᱹ ᱫᱚ ᱤᱧᱟᱜ᱾ ᱟᱵᱚᱣᱟᱜ ᱦᱚᱸ ᱜᱚᱴᱟ ᱥᱚᱝᱥᱟᱨ ᱨᱮ ᱡᱟᱦᱟᱸ ᱨᱮᱜᱮ ᱦᱮᱱᱟᱜ ᱵᱚᱱ, ᱟᱵᱚ ᱥᱟᱱᱛᱟᱞ, ᱟᱵᱚ ᱢᱟᱱᱟᱣ ᱟᱹᱜᱩᱭᱮᱫ ᱠᱟᱱ ᱛᱟᱦᱮᱸᱫ, ᱚᱱᱟ ᱫᱚ ᱫᱷᱚᱨᱚᱢ ᱫᱚ ᱯᱨᱚᱭᱳᱜᱽ ᱨᱮᱭᱟᱜ ᱪᱤᱡᱽ ᱠᱟᱱᱟ, ᱯᱨᱚᱭᱳᱜᱽ ᱨᱮ ᱯᱨᱮᱠᱴᱤᱠᱟᱞ ᱪᱤᱡᱽ ᱠᱟᱱᱟ᱾ ᱞᱮᱠᱤᱱ ᱱᱤᱛᱚᱜ ᱫᱚ ᱫᱷᱚᱨᱚᱢ ᱵᱤᱥᱚᱭ ᱛᱮᱦᱚᱸ ᱚᱠᱟᱴᱟᱜ ᱫᱚ ᱥᱮᱠᱮᱱᱰ ᱣᱟᱨᱞᱰ ᱣᱟᱨ ᱛᱟᱭᱚᱢ ᱥᱤᱛ ᱭᱩᱫᱽᱫᱷᱚ ᱪᱟᱞᱟᱜ ᱠᱟᱱᱟ, ᱫᱚᱥᱨᱟ ᱵᱤᱥᱥᱚ ᱭᱩᱫᱽᱫᱷᱚ 1945 ᱛᱟᱭᱚᱢ ᱥᱤᱛ ᱭᱩᱫᱽᱫᱷᱚ ᱪᱟᱞᱟᱜ ᱠᱟᱱᱟ᱾ ᱚᱱᱟ ᱥᱤᱛ ᱭᱩᱫᱽᱫᱷᱚ ᱱᱤᱛᱚᱜ ᱚᱯᱪᱟᱨᱤᱠ ᱨᱩᱯ ᱛᱮ ᱟᱹᱰᱤ ᱟᱭᱢᱟ ᱫᱤᱥᱚᱢ ᱨᱮ ᱞᱟᱹᱲᱦᱟᱹᱭ ᱵᱟᱹᱱᱩᱜᱼᱟ, ᱞᱮᱠᱤᱱ ᱥᱤᱛ ᱭᱩᱫᱽᱫᱷᱚ ᱫᱚ ᱚᱸᱰᱮ ᱟᱹᱰᱤ ᱟᱭᱢᱟ ᱤᱱᱴᱟᱨᱱᱟᱞ ᱭᱩᱫᱽᱫᱷᱚ ᱢᱮᱱᱟᱜᱼᱟ᱾ ᱚᱱᱟ ᱭᱩᱫᱽᱫᱷᱚ ᱨᱮᱭᱟᱜ ᱡᱚᱛᱚ ᱠᱷᱚᱱ ᱢᱚᱦᱚᱛᱛᱚᱯᱩᱨᱱᱚ ᱯᱚᱫ ᱠᱟᱱᱟ ᱫᱷᱚᱨᱢ ᱭᱩᱫᱽᱫᱷᱚ᱾ ᱚᱱᱟ ᱫᱚ ᱵᱤᱥᱥᱚᱵᱮᱯᱤ ᱨᱩᱯ ᱛᱮ ᱢᱮᱱᱟᱜᱼᱟ᱾ ᱚᱱᱟᱨᱮ ᱜᱚᱴᱟ ᱥᱚᱝᱥᱟᱨ ᱨᱮ ᱟᱹᱰᱤ ᱟᱭᱢᱟ ᱫᱷᱚᱨᱚᱢ ᱠᱚ ᱠᱷᱚᱛᱚᱢ ᱠᱮᱫ ᱛᱟᱠᱚᱣᱟ ᱟᱨ ᱟᱹᱰᱤ ᱟᱭᱢᱟ ᱫᱷᱚᱨᱚᱢ ᱠᱩᱢᱵᱽᱲᱩ ᱠᱟᱛᱮ ᱱᱟᱣᱟ ᱱᱟᱣᱟ ᱦᱚᱸᱠᱚ ᱵᱮᱱᱟᱣ ᱠᱮᱫᱟ᱾ ᱱᱤᱭᱟᱹ ᱫᱚ ᱢᱤᱫᱴᱮᱡ ᱱᱩᱠᱩᱣᱟᱜ ᱢᱤᱫᱴᱮᱡ ᱚᱵᱷᱤᱭᱟᱱ ᱜᱮ ᱢᱮᱱᱟᱜᱼᱟ, ᱢᱤᱫᱴᱮᱡ ᱭᱩᱫᱽᱫᱷᱚ ᱚᱵᱚᱥᱛᱷᱟ ᱨᱮᱜᱮ ᱢᱮᱱᱟᱜᱼᱟ ᱵᱤᱥᱥᱚᱵᱮᱯᱤ ᱨᱩᱯ ᱛᱮ᱾ ᱱᱤᱛᱚᱜ ᱫᱚ ᱟᱵᱚ ᱟᱵᱚᱣᱟᱜ ᱴᱷᱟᱶ ᱨᱮᱜᱮ ᱚᱱᱟ ᱟᱵᱚᱥᱚᱠᱛᱟ, ᱫᱷᱚᱨᱚᱢ ᱫᱚ ᱵᱮᱣᱦᱟᱨ ᱪᱤᱡᱽ ᱠᱟᱱᱟ, ᱚᱞ ᱠᱟᱛᱮ ᱧᱩᱛᱩᱢᱚᱜ ᱪᱤᱡᱽ ᱫᱚ ᱵᱟᱝ ᱠᱟᱱᱟ ᱢᱮᱱᱛᱮ ᱟᱵᱚ ᱵᱚ ᱟᱴᱠᱟᱨ ᱠᱟᱜ ᱛᱟᱦᱮᱸᱜᱼᱟ᱾ ᱞᱮᱠᱤᱱ ᱱᱤᱛᱚᱜ ᱟᱱᱛᱚᱨᱨᱟᱥᱴᱨᱤᱭᱚ ᱯᱚᱨᱤᱵᱚᱨᱛᱚᱱ, ᱟᱱᱛᱚᱨᱨᱟᱥᱴᱨᱤᱭᱚ ᱥᱤᱛ ᱭᱩᱫᱽᱫᱷᱚ, ᱟᱱᱛᱚᱨᱨᱟᱥᱴᱨᱤᱭᱚ ᱠᱚᱨᱚᱱ ᱟᱨ ᱟᱱᱛᱚᱨᱨᱟᱥᱴᱨᱤᱭᱚ ᱠᱟᱹᱱᱩᱱ ᱟᱨ ᱨᱟᱥᱴᱨᱤᱭᱚ ᱠᱟᱹᱱᱩᱱ ᱥᱚᱸᱜᱮ ᱟᱵᱚᱣᱟᱜ ᱱᱤᱭᱟᱹ ᱤᱧᱟᱜ ᱠᱟᱱᱟ, ᱤᱧ ᱢᱟᱱᱟᱣᱮᱫ ᱫᱷᱚᱨᱚᱢ ᱫᱚ ᱱᱤᱭᱟᱹ ᱠᱟᱱᱟ ᱢᱮᱱᱛᱮ ᱨᱚᱲ ᱞᱟᱹᱜᱤᱫ ᱟᱵᱚ ᱫᱷᱚᱨᱚᱢ ᱠᱳᱰ ᱡᱟᱹᱨᱩᱲ ᱵᱚᱱᱟ᱾ ᱟᱨ ᱠᱩᱥᱤ ᱨᱮᱭᱟᱜ ᱠᱟᱛᱷᱟ ᱪᱮᱫ ᱠᱟᱱᱟ, ᱚᱠᱟᱴᱟᱜ ᱫᱷᱚᱨᱚᱢ ᱫᱷᱚᱨᱚᱢ ᱜᱚᱴᱟ ᱥᱚᱝᱥᱟᱨ ᱨᱮ ᱯᱨᱚᱪᱟᱨ ᱦᱩᱭᱩᱜ ᱠᱟᱱ, ᱚᱱᱟ ᱫᱷᱚᱨᱚᱢ ᱥᱚᱵᱫᱚ ᱟᱵᱚ ᱥᱟᱱᱛᱷᱟᱞᱟᱜ ᱥᱚᱵᱫᱚ ᱠᱟᱱᱟ᱾ ᱚᱱᱟ ᱫᱚ ᱫᱷᱤᱨᱤ, ᱥᱟᱱᱛᱷᱟᱞᱟᱜ ᱥᱚᱵᱫᱚ ᱚᱠᱟᱴᱟᱜ ᱫᱚ ᱫᱷᱤᱨᱤ ᱵᱚᱱ ᱢᱮᱛᱟᱜᱼᱟ, ᱫᱷᱤᱨᱤ ᱠᱷᱚᱡ ᱫᱷᱚᱨᱚᱢ ᱯᱨᱚᱪᱚᱞᱤᱛ ᱦᱮᱡ ᱮᱱᱟ, ᱚᱠᱟᱴᱟᱜ ᱫᱚ ᱱᱤᱛ ᱦᱚᱸ ᱮᱴᱟᱜ ᱠᱚ ᱡᱟᱹᱛ ᱫᱚ ᱤᱝᱨᱮᱡᱽ ᱠᱚᱠᱚ ᱢᱮᱱᱟ ᱨᱤᱞᱤᱡᱤᱭᱟᱱᱥ, ᱟᱨ ᱠᱚᱫᱚ ᱠᱚ ᱢᱮᱱᱟ ᱮᱴᱟᱜ ᱮᱴᱟᱜ, ᱞᱮᱠᱤᱱ ᱫᱷᱚᱨᱚᱢ ᱥᱚᱵᱫᱚ ᱚᱨᱛᱷᱚ ᱢᱟ ᱤᱠᱟᱹ ᱠᱟᱱ, ᱚᱱᱟ ᱥᱚᱵᱫᱚ ᱦᱚᱸ ᱟᱵᱚ ᱵᱚ ᱮᱢ ᱠᱟᱫᱟ᱾ ᱟᱨ ᱱᱚᱰᱮ ᱠᱷᱚᱡ ᱜᱮ ᱚᱱᱟ ᱦᱤᱱᱫᱩ ᱠᱚ ᱠᱚᱯᱤ ᱟᱠᱟᱫ ᱫᱷᱚᱨᱚᱢ ᱥᱚᱵᱫᱚ ᱫᱚ ᱟᱵᱚᱣᱟᱜ ᱥᱚᱵᱫᱚ ᱠᱟᱱᱟ᱾ ᱟᱨ ᱚᱱᱟ ᱨᱮᱭᱟᱜ ᱚᱨᱛᱷᱚ ᱫᱚ ᱪᱮᱫ ᱠᱟᱱᱟ, ᱫᱷᱚᱨᱚᱢ ᱪᱮᱫ ᱠᱚ ᱢᱮᱛᱟᱜᱼᱟ, ᱡᱚᱛᱚ ᱠᱷᱚᱱ ᱞᱟᱹᱴᱩ ᱵᱤᱵᱟᱫ ᱚᱸᱰᱮ ᱜᱮ᱾ ᱫᱷᱚᱨᱚᱢ ᱫᱚ ᱚᱱᱟ ᱪᱤᱡᱽ, ᱚᱠᱟᱴᱟᱜ ᱫᱚ ᱟᱢᱟᱜ ᱤᱛᱤᱦᱟᱥ, ᱚᱠᱟᱴᱟᱜ ᱫᱚ ᱟᱢᱟᱜ ᱩᱫᱽᱜᱚᱢ ᱥᱛᱷᱚᱞ, ᱚᱠᱟᱴᱟᱜ ᱫᱚ ᱟᱢᱟᱜ ᱟᱹᱨᱤᱪᱟᱹᱞᱤ, ᱫᱷᱚᱨᱚᱢ, ᱥᱚᱝᱥᱠᱟᱨ, ᱥᱚᱝᱥᱠᱨᱤᱛᱤ, ᱠᱩᱥᱤ ᱨᱟᱹᱥᱠᱟᱹ, ᱟᱢᱟᱜ ᱥᱟᱢᱟᱡᱤᱠ ᱵᱮᱵᱚᱥᱛᱷᱟ, ᱢᱤᱫᱴᱮᱡ ᱥᱚᱵᱫᱚ ᱛᱮ ᱥᱤᱯᱤᱧ ᱨᱟᱠᱟᱵ, ᱚᱱᱟ ᱥᱚᱵᱫᱚ ᱠᱚ ᱢᱮᱛᱟᱜᱼᱟ ᱫᱷᱚᱨᱚᱢ᱾ ᱚᱱᱟ ᱢᱤᱫᱴᱮᱡ, ᱚᱱᱟ ᱨᱮᱭᱟᱜ ᱚᱨᱛᱷᱚ ᱫᱚ᱾ ᱟᱨ ᱥᱚᱵᱫᱚ ᱦᱚᱸ ᱟᱵᱚ ᱵᱚ ᱮᱢ ᱠᱟᱣᱟᱫ ᱠᱚᱣᱟ, ᱥᱚᱵᱫᱚ ᱜᱟᱛᱨᱩᱠ ᱛᱮᱦᱚᱸ ᱟᱵᱚ ᱵᱚ ᱠᱤᱥᱟᱹᱬ ᱜᱮᱭᱟ᱾ ᱫᱚ ᱱᱤᱭᱟᱹ ᱟᱵᱚ ᱫᱚᱵᱚ ᱥᱳᱵᱷᱟᱜᱽᱭᱚᱥᱟᱞᱤ ᱦᱚᱲ ᱠᱟᱱᱟ, ᱵᱚᱞᱮ ᱟᱵᱚᱣᱟᱜ ᱫᱷᱚᱨᱚᱢ ᱠᱚᱯᱤ ᱠᱟᱛᱮ, ᱟᱵᱚᱣᱟᱜ ᱥᱚᱵᱫᱚ ᱠᱚᱯᱤ ᱠᱟᱛᱮ, ᱚᱠᱟᱴᱟᱜ ᱫᱚ ᱫᱷᱚᱨᱚᱢ ᱢᱮᱱᱛᱮ ᱜᱚᱴᱟ ᱥᱚᱝᱥᱟᱨ ᱨᱮ ᱯᱨᱚᱪᱟᱨ ᱢᱮᱱᱟᱜᱼᱟ, ᱚᱱᱟ ᱦᱚᱸ ᱟᱵᱚ ᱵᱚ ᱮᱢ ᱠᱟᱣᱟᱫ ᱠᱚᱣᱟ᱾ ᱚᱱᱟ ᱨᱮᱱ ᱦᱚᱸ ᱜᱚᱜᱚ ᱵᱟᱵᱟ ᱵᱚ ᱟᱵᱚ ᱠᱟᱱᱟ, ᱚᱱᱟ ᱥᱚᱵᱫᱚ ᱨᱮᱱ ᱦᱚᱸ᱾ ᱟᱨ ᱚᱨᱛᱷᱚ ᱢᱟ ᱩᱱᱠᱩ ᱮᱲᱮ ᱨᱮ ᱢᱮᱱᱟᱜ ᱠᱚᱣᱟ᱾ ᱱᱤᱛᱚᱜ ᱟᱵᱚ ᱵᱚ ᱪᱚᱨᱪᱟᱭᱮᱫᱟ, ᱟᱵᱚ ᱵᱚ ᱢᱟᱱᱟᱣ ᱟᱹᱜᱩᱭᱮᱫ ᱠᱟᱱ, ᱟᱵᱚ ᱵᱚ ᱠᱟᱹᱢᱤ ᱟᱹᱜᱩᱭᱮᱫ ᱠᱟᱱ, ᱚᱱᱟ ᱫᱷᱚᱨᱚᱢ ᱫᱚ ᱥᱟᱹᱨᱤ ᱫᱷᱚᱨᱚᱢ᱾ ᱟᱨ ᱠᱚᱫᱚ ᱵᱮᱠᱛᱤ ᱠᱚ ᱵᱮᱱᱟᱣ ᱠᱮᱫᱟ, ᱦᱚᱲᱮ ᱵᱮᱱᱟᱣ ᱠᱮᱫᱟ᱾ ᱩᱱᱤ ᱦᱚᱲᱟᱜ ᱚᱠᱟᱴᱟᱜ ᱫᱷᱚᱨᱚᱢ ᱯᱩᱛᱷᱤ ᱚᱞ ᱠᱮᱫ, ᱩᱱᱤᱭᱟᱜ ᱟᱭᱟᱜ ᱡᱚᱱᱢᱚ ᱢᱤᱛᱤ ᱢᱮᱱᱟᱜ ᱛᱟᱭᱟ, ᱩᱱᱤ ᱨᱮᱱ ᱟᱡ ᱦᱟᱲᱟᱢᱵᱟ ᱦᱚᱸ ᱢᱮᱱᱟᱭᱟ᱾ ᱞᱮᱠᱤᱱ ᱟᱵᱚ ᱫᱚ ᱵᱚᱸᱜᱟ ᱵᱩᱨᱩ ᱠᱚ ᱵᱮᱱᱟᱣ ᱠᱟᱜ ᱵᱚᱱ, ᱚᱠᱟᱴᱟᱜ ᱫᱚ ᱱᱤᱭᱟᱹ ᱵᱨᱚᱦᱢᱟᱱᱰ ᱥᱤᱨᱡᱚᱱᱟᱭᱤᱡ ᱠᱟᱱᱟᱭ, ᱚᱠᱟᱴᱟᱜ ᱫᱚ ᱱᱤᱭᱟᱹ ᱥᱚᱝᱥᱟᱨ ᱜᱮ ᱥᱤᱨᱡᱚᱱᱟᱣ ᱠᱟᱜ, ᱱᱤᱭᱟᱹ ᱯᱨᱤᱛᱷᱤᱵᱤ ᱢᱚᱛᱚᱡ ᱵᱟᱝ, ᱜᱚᱴᱟ ᱥᱚᱝᱥᱟᱨ ᱜᱮ, ᱱᱤᱭᱟᱹ ᱵᱨᱚᱦᱢᱟᱱᱰ ᱜᱮ ᱥᱨᱤᱥᱴᱤ ᱟᱠᱟᱫ, ᱩᱱᱤ ᱦᱚᱲᱮ ᱥᱤᱨᱡᱚᱱ ᱦᱚᱴᱚ ᱟᱠᱟᱫ, ᱵᱮᱱᱟᱣ ᱦᱚᱴᱚ ᱟᱠᱟᱫ, ᱚᱱᱟᱜᱮ ᱥᱟᱹᱨᱤ᱾ ᱪᱮᱫᱟᱜ ᱚᱱᱟ ᱯᱨᱚᱠᱨᱤᱛᱤ, ᱵᱚᱸᱜᱟ ᱵᱩᱨᱩ, ᱱᱤᱭᱟᱹ ᱵᱨᱚᱦᱢᱟᱱᱰ ᱨᱮ ᱛᱤᱱᱟᱹᱜ ᱜᱨᱚᱦᱚ ᱱᱚᱠᱷᱚᱛᱨᱚ ᱢᱮᱱᱟᱜ ᱠᱚᱣᱟ, ᱡᱚᱛᱚ ᱥᱟᱹᱨᱤ ᱨᱮ ᱪᱟᱞᱟᱜ ᱠᱟᱱᱟ, ᱮᱲᱮ ᱨᱮ ᱵᱟᱝ ᱪᱟᱞᱟᱜ ᱠᱟᱱᱟ᱾ ᱛᱮᱦᱮᱧ ᱥᱤᱧ ᱪᱟᱸᱫᱳᱭ ᱨᱟᱠᱟᱵᱚᱜᱼᱟ, ᱜᱟᱯᱟᱭ ᱨᱟᱠᱟᱵᱚᱜᱼᱟ ᱥᱮ ᱵᱟᱝ, ᱮᱲᱮᱭᱟᱭ ᱥᱮ ᱪᱮᱫ ᱢᱮᱱᱛᱮ ᱚᱠᱚᱭ ᱦᱚᱸ ᱵᱟᱠᱚ ᱥᱚᱝᱠᱟᱭᱟ᱾ ᱡᱟᱦᱟᱸᱭ ᱵᱚ ᱥᱚᱝᱠᱟᱭᱟ, ᱵᱚᱞᱮ ᱛᱮᱦᱮᱧ ᱫᱚ ᱥᱤᱧ ᱪᱟᱸᱫᱳ ᱟᱹᱰᱤ ᱢᱚᱡᱽ ᱮ ᱥᱤᱛᱩᱝ ᱟᱫ ᱵᱚᱱᱟ, ᱚᱠᱚᱭ ᱪᱚ ᱜᱟᱯᱟ ᱪᱚ ᱦᱟᱸᱜ ᱵᱚᱞᱮ ᱨᱟᱠᱟᱵᱟ ᱥᱮ ᱵᱟᱭ ᱨᱟᱠᱟᱵᱚᱜᱼᱟ, ᱚᱠᱚᱭ ᱦᱚᱸ ᱵᱟᱠᱚ ᱥᱚᱝᱠᱟᱭᱟ᱾ ᱪᱮᱫᱟᱜ ᱠᱤ ᱤᱭᱩᱱᱤᱵᱷᱟᱨᱥᱟᱞ ᱴᱨᱩᱛᱷ ᱠᱟᱱᱟ ᱚᱱᱟ, ᱵᱤᱥᱥᱚᱵᱮᱯᱤ ᱥᱚᱛᱭᱚ ᱠᱟᱱᱟ ᱚᱱᱟ᱾ ᱪᱮᱫᱟᱜ ᱠᱤ ᱩᱱᱤ ᱨᱟᱠᱟᱵᱚᱜ ᱜᱮ ᱦᱩᱭᱩᱜ ᱛᱟᱭᱟ, ᱩᱱᱤ ᱟᱭᱟᱜ ᱱᱮᱪᱟᱨ ᱢᱮᱱᱟᱜ ᱛᱟᱭᱟ, ᱩᱱᱤ ᱪᱟᱸᱫᱳᱣᱟᱜ ᱟᱫᱮᱥ ᱛᱮ, ᱯᱨᱚᱠᱨᱤᱛᱤᱭᱟᱜ ᱟᱫᱮᱥ ᱛᱮ, ᱴᱷᱟᱹᱠᱩᱨ ᱴᱷᱟᱹᱠᱨᱟᱹᱱᱟᱜ ᱟᱫᱮᱥ ᱛᱮ ᱩᱱᱤ ᱨᱟᱠᱟᱵᱚᱜ ᱦᱩᱭᱩᱜ ᱛᱟᱭᱟ, ᱪᱟᱹᱞᱩ ᱦᱩᱭᱩᱜ ᱛᱟᱭᱟ᱾ ᱟᱨ ᱩᱱᱠᱩ ᱜᱮᱠᱚ ᱵᱮᱱᱟᱣ ᱦᱚᱴᱚ ᱟᱠᱟᱫ ᱚᱱᱟ ᱫᱷᱚᱨᱚᱢ, ᱥᱟᱹᱨᱤ ᱫᱷᱚᱨᱚᱢ᱾ ᱱᱤᱭᱟᱹ ᱠᱷᱚᱡ ᱢᱟᱦᱟᱜᱟ, ᱱᱤᱭᱟᱹ ᱠᱷᱚᱡ ᱵᱷᱚᱨᱯᱩᱨ ᱫᱚ ᱥᱚᱵᱫᱚ, ᱱᱤᱭᱟᱹ ᱠᱷᱚᱡ ᱢᱚᱡᱽ ᱥᱚᱵᱫᱚ ᱜᱚᱴᱟ ᱥᱚᱝᱥᱟᱨ ᱨᱮᱭᱟᱜ ᱥᱚᱵᱫᱚ ᱠᱳᱥ ᱨᱮ ᱵᱟᱝ ᱦᱩᱭ ᱫᱟᱲᱮᱭᱟᱜᱼᱟ᱾ ᱚᱱᱟ ᱤᱭᱟᱹᱛᱮ ᱟᱵᱚ ᱞᱟᱹᱜᱤᱫ ᱥᱳᱵᱷᱟᱜᱽᱭᱚᱥᱟᱞᱤ ᱠᱟᱱᱟ ᱵᱚ, ᱟᱵᱚ ᱵᱚᱞᱮ ᱥᱟᱹᱨᱤ ᱫᱷᱚᱨᱚᱢ ᱪᱮᱫᱟᱜ ᱪᱟᱸᱫᱚ ᱠᱚ ᱵᱮᱱᱟᱣ ᱦᱚᱴᱚ ᱠᱟᱜ ᱛᱮ ᱱᱤᱭᱟᱹ ᱥᱚᱵᱫᱚ ᱨᱮᱭᱟᱜ ᱯᱮᱴᱟᱨᱱ ᱣᱟᱨᱞᱰ ᱣᱟᱭᱤᱡ ᱨᱩᱯ ᱛᱮᱜᱮ ᱟᱵᱚ ᱧᱟᱢ ᱦᱩᱭᱩᱜ ᱛᱟᱵᱚᱱᱟ, ᱱᱟ ᱠᱤ ᱵᱷᱟᱨᱚᱛ ᱨᱮ᱾ ᱱᱤᱭᱟᱹ ᱫᱚ ᱥᱚᱝᱭᱩᱠᱛ ᱨᱟᱥᱴᱨᱚ ᱥᱚᱝᱜᱷ ᱨᱮᱦᱚᱸ ᱱᱤᱭᱟᱹ ᱥᱚᱵᱫᱚ ᱨᱮᱭᱟᱜ ᱯᱮᱴᱟᱨᱱ ᱟᱵᱚ ᱫᱚᱦᱚᱭ ᱦᱩᱭᱩᱜ ᱛᱟᱵᱚᱱᱟ, ᱛᱟᱠᱤ ᱜᱚᱴᱟ ᱥᱚᱝᱥᱟᱨ ᱨᱮᱱ ᱜᱩᱨᱩ ᱟᱵᱚ ᱵᱚ ᱵᱮᱱᱟᱣ ᱫᱟᱲᱮᱭᱟᱜᱼᱟ ᱟᱨ ᱚᱱᱟ ᱞᱟᱭᱤᱠ ᱦᱮᱱᱟᱜ ᱵᱚᱱᱟ ᱟᱵᱚ᱾ ᱟᱨ ᱫᱚᱥᱟᱨ ᱠᱟᱛᱷᱟ, ᱱᱚᱰᱮ ᱟᱵᱚ ᱦᱟᱨᱮᱠ ᱱᱩᱱᱟᱹᱜ ᱠᱤᱥᱟᱹᱬ ᱥᱚᱵᱫᱚ ᱠᱟᱱᱟ, ᱟᱵᱚ ᱴᱷᱮᱱ ᱦᱟᱨᱮᱠ ᱣᱟᱨᱰ ᱨᱮ ᱥᱤᱱᱳᱱᱤᱢ, ᱮᱱᱴᱳᱱᱤᱢ ᱢᱮᱱᱟᱜᱼᱟ ᱟᱨ ᱚᱯᱳᱡᱤᱴ ᱣᱟᱨᱰ ᱢᱮᱱᱟᱜᱼᱟ᱾ ᱡᱮᱭᱥᱮ, ᱪᱟᱞᱟᱜ ᱨᱮᱭᱟᱜ ᱨᱩᱣᱟᱹᱲᱚᱜ, ᱜᱩᱡᱩᱜ ᱨᱮᱭᱟᱜ ᱡᱩᱣᱟᱹᱫᱚᱜ, ᱫᱮᱡᱚᱜ ᱨᱮᱭᱟᱜ ᱯᱷᱮᱰᱚᱜ ᱫᱚ ᱥᱟᱹᱨᱤ ᱨᱮᱭᱟᱜ ᱩᱞᱴᱟᱹ ᱥᱚᱵᱫᱚ ᱫᱚ ᱮᱲᱮ᱾ ᱱᱤᱭᱟᱹ ᱥᱚᱝᱥᱟᱨ ᱨᱮ ᱮᱲᱮ ᱠᱷᱚᱱ ᱵᱟᱹᱲᱤᱡ ᱪᱤᱡᱽ ᱚᱠᱟ ᱨᱮᱦᱚᱸ ᱪᱮᱫ ᱜᱮ ᱵᱟᱹᱱᱩᱜᱼᱟ᱾ ᱠᱤ ᱡᱚᱛᱚᱣᱟᱜ ᱮᱲᱮ ᱜᱮ ᱢᱮᱱᱟᱜ ᱠᱷᱟᱡ, ᱮᱲᱮ ᱢᱮᱱ ᱞᱮᱠᱷᱟᱡ ᱫᱚ ᱪᱟᱵᱟᱭᱮᱱᱟ᱾ ᱚᱸᱰᱮ ᱴᱨᱩᱛᱷ ᱵᱟᱹᱱᱩᱜᱼᱟ, ᱵᱚᱞᱮ ᱢᱤᱫ ᱯᱨᱚᱛᱤ ᱢᱤᱫ ᱥᱮᱠᱮᱱᱰ, ᱵᱚᱞᱮ 1% ᱦᱚᱸ ᱚᱸᱰᱮ ᱥᱟᱹᱨᱤ ᱵᱟᱹᱱᱩᱜᱼᱟ᱾ ᱮᱲᱮ ᱢᱤᱱᱥ ᱚᱞᱨᱮᱰᱤ ᱚᱸᱰᱮ ᱵᱚᱞᱮ ᱯᱷᱚᱞᱥ ᱜᱮ ᱢᱮᱱᱟᱜᱼᱟ, ᱚᱸᱰᱮ ᱜᱩᱧᱡᱟᱭᱤᱥ ᱵᱟᱹᱱᱩᱜᱼᱟ ᱥᱟᱹᱨᱤ ᱨᱮᱭᱟᱜ 1% ᱦᱚᱸ᱾ ᱟᱨ ᱥᱟᱹᱨᱤ ᱢᱤᱱᱥ ᱚᱸᱰᱮ 1% ᱦᱚᱸ ᱜᱩᱧᱡᱟᱭᱤᱥ ᱵᱟᱹᱱᱩᱜᱼᱟ ᱮᱲᱮ ᱨᱮᱭᱟᱜ, ᱚᱱᱠᱟᱱ ᱥᱚᱵᱫᱚ ᱠᱟᱱᱟ ᱱᱤᱭᱟᱹ᱾ ᱟᱨ ᱚᱱᱟ ᱥᱟᱹᱨᱤ ᱨᱮᱭᱟᱜ ᱚᱯᱳᱡᱤᱴ ᱮᱲᱮ, ᱚᱱᱟ ᱟᱵᱚ ᱴᱷᱮᱱ ᱜᱮ ᱢᱮᱱᱟᱜᱼᱟ᱾ ᱟᱨ ᱡᱟᱦᱟᱸᱭ ᱵᱚ ᱠᱩᱞᱤ ᱠᱚᱣᱟ, ᱱᱤᱛᱚᱜ ᱠᱚ ᱢᱟᱨᱠᱮᱴᱤᱝ ᱫᱟ, ᱤᱧᱟᱹᱜ ᱫᱷᱚᱨᱢᱚ ᱥᱟᱨᱱᱟ ᱠᱟᱱᱟ, ᱥᱟᱨᱱᱟ ᱨᱮᱭᱟᱜ ᱢᱤᱱᱤᱝ ᱪᱮᱫ ᱟᱨ ᱥᱟᱨᱱᱟ ᱨᱮᱭᱟᱜ ᱚᱯᱳᱡᱤᱴ ᱪᱮᱫ? ᱩᱱᱠᱩ ᱠᱩᱞᱤ ᱠᱚᱯᱮ᱾ ᱥᱟᱨᱱᱟ ᱟᱵᱚᱣᱟᱜ ᱥᱚᱵᱫᱚᱠᱳᱥ ᱨᱮ, ᱤᱧ ᱦᱚᱸ, ᱤᱧ ᱢᱤᱫᱴᱮᱡ ᱥᱳᱥᱟᱞ ᱣᱟᱨᱠᱟᱨ, ᱤᱧ ᱨᱤᱥᱟᱨᱪ ᱫᱟ᱾ ᱟᱹᱰᱤ ᱟᱭᱢᱟ ᱥᱚᱢᱟᱡᱽ ᱨᱮ ᱚᱱᱠᱟᱱ ᱚᱲᱟᱜ ᱨᱤᱧ ᱡᱟᱱᱟᱢ ᱠᱟᱱᱟ, ᱤᱧ ᱦᱚᱸ ᱟᱹᱰᱤ ᱟᱭᱢᱟ ᱦᱟᱲᱟᱢᱵᱟ ᱯᱟᱞᱟ ᱠᱷᱚᱡ ᱜᱮ ᱤᱧ ᱨᱤᱥᱟᱨᱪ ᱫᱟᱠᱚ, ᱟᱹᱰᱤ ᱥᱚᱢᱟᱡᱽ ᱨᱮᱱ ᱯᱨᱚᱛᱤᱥᱴᱷᱤᱛ ᱚᱲᱟᱜ ᱨᱮᱱ ᱜᱤᱫᱽᱨᱟᱹ ᱠᱟᱹᱱᱟᱹᱧ, ᱚᱱᱟᱛᱮᱧ ᱵᱟᱰᱟᱭᱟ᱾ ᱞᱮᱠᱤᱱ ᱥᱟᱨᱱᱟ ᱥᱚᱵᱫᱚ ᱤᱧᱟᱹᱜ ᱚᱠᱟᱴᱷᱮᱡ ᱵᱚᱸᱜᱟ ᱵᱩᱨᱩ, ᱯᱩᱡᱟᱹ ᱯᱟᱴ, ᱮᱱᱮᱡ ᱥᱮᱨᱮᱧ, ᱨᱟᱹᱥᱠᱟᱹ ᱨᱮ ᱚᱠᱟ ᱴᱷᱮᱡ ᱦᱚᱸ ᱯᱨᱚᱭᱳᱜᱽ ᱵᱟᱞᱮ ᱟᱸᱡᱚᱢ ᱟᱠᱟᱫᱼᱟ᱾ ᱞᱮᱠᱤᱱ ᱡᱩᱫᱤ ᱩᱱᱤ ᱟᱸᱡᱚᱢ ᱠᱟᱜ ᱠᱷᱟᱡ ᱫᱚ ᱚᱱᱟ ᱨᱮᱭᱟᱜ ᱢᱤᱱᱤᱝ ᱤᱧ ᱵᱟᱰᱟᱭ ᱠᱮᱭᱟ, ᱟᱨ ᱡᱩᱫᱤ ᱚᱱᱟ ᱨᱮᱭᱟᱜ ᱢᱤᱱᱤᱝ ᱤᱧ ᱵᱟᱰᱟᱭ ᱠᱷᱟᱡ ᱫᱚ ᱚᱯᱳᱡᱤᱴ ᱣᱟᱨᱰ ᱦᱚᱸᱧ ᱥᱮᱸᱫᱽᱨᱟ ᱠᱮᱭᱟ᱾ ᱞᱮᱠᱤᱱ ᱚᱱᱟ ᱟᱢᱟᱜ ᱣᱟᱨᱰ ᱜᱮ ᱵᱟᱝ ᱠᱟᱱᱟ, ᱟᱢᱟᱜ ᱥᱚᱵᱷᱭᱚᱛᱟ ᱥᱚᱝᱥᱠᱨᱤᱛᱤ ᱨᱮ ᱟᱢᱟᱜ ᱪᱮᱫ ᱨᱮᱜᱮ ᱵᱟᱹᱱᱩᱜᱼᱟ᱾ ᱚᱱᱟ ᱤᱭᱟᱹᱛᱮ ᱱᱤᱭᱟᱹ ᱫᱚ ᱢᱤᱫᱴᱮᱡ ᱢᱟᱨᱠᱮᱴᱤᱝ ᱣᱟᱨᱰ ᱠᱟᱱᱟ᱾ ᱚᱱᱟ ᱠᱚ ᱟᱵᱚ ᱞᱟᱹᱜᱤᱫ ᱫᱚ ᱱᱤᱭᱟᱹ ᱫᱷᱳᱠᱟ ᱠᱟᱱᱟ, ᱱᱤᱭᱟᱹ ᱠᱚ ᱥᱚᱵᱫᱚ ᱨᱮ ᱵᱟᱝ ᱞᱟᱦᱟᱜ ᱦᱩᱭᱩᱜᱼᱟ, ᱢᱚᱛᱞᱚᱵ ᱵᱟᱝ ᱯᱟᱹᱛᱭᱟᱹᱣ ᱦᱩᱭᱩᱜᱼᱟ᱾ Thank you very much visits again. Do support with your valuable opinion, like and subscribe.